ᱳᱰᱤᱥᱟ ᱯᱚᱱᱚᱛ ᱨᱮᱱᱟᱜ ᱵᱟᱨᱤᱯᱟᱫᱟ ᱨᱮ ᱦᱩᱭ ᱥᱟᱹᱛ ᱮᱱᱟ ᱵᱟᱨᱤᱯᱟᱫᱟ ᱤᱱᱰᱤᱡᱤᱱᱤᱭᱟᱥ ᱥᱚᱨᱴ ᱯᱷᱤᱞᱢ ᱯᱷᱮᱥᱴᱤᱵᱷᱟᱞ᱾ ᱱᱚᱣᱟ ᱯᱷᱤᱞᱢ ᱯᱷᱮᱥᱴᱤᱵᱷᱟᱞ ᱨᱮ ᱟᱹᱰᱤ ᱟᱭᱢᱟ ᱢᱟᱨᱟᱝ ᱟᱹᱜᱩᱣᱟᱱ ᱥᱟᱶᱛᱮ ᱥᱟᱱᱛᱟᱲᱤ ᱯᱷᱤᱞᱢ ᱡᱚᱜᱚᱛ ᱨᱮᱱ ᱦᱤᱨᱳ ᱦᱤᱨᱳᱭᱤᱱ ᱠᱚ ᱥᱮᱴᱮᱨ ᱞᱮᱱᱟ᱾ ᱵᱟᱨᱤᱯᱟᱫᱟ ᱤᱱᱰᱤᱡᱤᱱᱤᱭᱟᱥ ᱥᱚᱨᱴ ᱯᱷᱤᱞᱢ ᱯᱷᱮᱥᱴᱤᱵᱷᱟᱞ ᱨᱮ ᱫᱟ ᱞᱟᱥᱴ ᱨᱳᱰᱳᱰᱮᱱᱰᱨᱚᱱ ᱮ ᱧᱟᱢ ᱟᱠᱟᱫᱟ ᱵᱮᱥᱴ ᱯᱷᱤᱞᱢ ᱨᱮᱱᱟᱜ ᱮᱣᱟᱨᱰ᱾ ᱮᱴᱟᱜ ᱥᱮᱱ ᱵᱮᱥᱴ ᱰᱤᱨᱮᱠᱴᱚᱨ ᱨᱮᱱᱟᱜ ᱮᱣᱟᱨᱰ ᱮ ᱧᱟᱢ ᱟᱠᱟᱫᱟ ᱫᱤᱯᱚᱠ ᱥᱤᱝ ᱵᱟᱨᱤ, ᱡᱟᱦᱟᱸᱭ ᱫᱚ ᱥᱤᱱᱫᱩᱨᱤ ᱠᱷᱟᱹᱛᱤᱨ ᱱᱚᱣᱟ ᱵᱮᱥᱴ ᱰᱤᱨᱮᱠᱴᱚᱨ ᱨᱮᱱᱟᱜ ᱮᱣᱟᱨᱰ ᱮ ᱧᱟᱢ ᱟᱠᱟᱫᱟ᱾ ᱵᱮᱥᱴ ᱮᱠᱴᱚᱨ ᱯᱷᱤᱢᱮᱞ ᱨᱮᱱᱟᱜ ᱮᱣᱟᱨᱰ ᱮ ᱧᱟᱢ ᱟᱠᱟᱫᱟ ᱩᱨᱢᱤᱞᱟ ᱢᱟᱨᱟᱱᱰᱤ, ᱚᱱᱛᱚᱨ ᱟᱨᱥᱤ ᱱᱚᱣᱟ ᱥᱚᱨᱴ ᱯᱷᱤᱞᱢ ᱠᱷᱟᱹᱛᱤᱨ᱾ ᱵᱮᱥᱴ ᱮᱠᱴᱚᱨ ᱢᱮᱞ ᱨᱮᱱᱟᱜ ᱮᱣᱟᱨᱰ ᱮ ᱧᱟᱢ ᱟᱠᱟᱫᱟ ᱠᱚᱨᱚᱱ ᱠᱩᱢᱟᱨ ᱦᱮᱢᱵᱨᱚᱢ, ᱢᱩᱵᱷᱤ ᱥᱤᱱᱫᱩᱨᱤ ᱠᱷᱟᱹᱛᱤᱨ᱾ ᱵᱮᱥᱴ ᱥᱤᱱᱮᱢᱟᱴᱳᱜᱨᱟᱯᱷᱤ ᱨᱮᱱᱟᱜ ᱮᱣᱟᱨᱰ ᱮ ᱧᱟᱢ ᱟᱠᱟᱫᱟ ᱪᱤᱨᱚᱱᱡᱤᱛ ᱨᱟᱢᱪᱤᱭᱟᱨᱤ, ᱟᱭᱤᱱᱤ ᱚᱱᱱᱟᱭ ᱠᱷᱟᱹᱛᱤᱨ᱾ ᱵᱮᱥᱴ ᱮᱰᱤᱴᱚᱨ ᱨᱮᱱᱟᱜ ᱮᱣᱟᱨᱰ ᱮ ᱧᱟᱢ ᱟᱠᱟᱫᱟ ᱡᱚᱭᱚᱱᱛᱚ ᱵᱟᱥᱠᱮ, ᱤᱯᱤᱞ ᱛᱟᱨᱟᱥ ᱠᱷᱟᱹᱛᱤᱨ᱾ ᱵᱮᱥᱴ ᱥᱟᱣᱩᱱᱰ ᱰᱤᱡᱟᱭᱤᱱ ᱨᱮᱱᱟᱜ ᱮᱣᱟᱨᱰ ᱮ ᱧᱟᱢ ᱟᱠᱟᱫᱟ ᱚᱝᱠᱤᱛ ᱛᱷᱟᱯᱟ, ᱫᱟ ᱞᱟᱥᱴ ᱨᱳᱰᱳᱰᱮᱱᱰᱨᱚᱱ ᱱᱚᱣᱟ ᱥᱚᱨᱴ ᱯᱷᱤᱞᱢ ᱠᱷᱟᱹᱛᱤᱨ᱾ ᱵᱮᱥᱴ ᱥᱯᱮᱥᱟᱞ ᱡᱩᱨᱤ ᱢᱮᱱᱥᱚᱱ ᱨᱮᱱᱟᱜ ᱮᱣᱟᱨᱰ ᱮ ᱧᱟᱢ ᱟᱠᱟᱫᱟ ᱯᱟᱛᱟᱞ ᱛᱮ᱾ ᱱᱚᱣᱟ ᱯᱷᱤᱞᱢ ᱯᱷᱮᱥᱴᱤᱵᱷᱟᱞ ᱨᱮ ᱥᱮᱴᱮᱨ ᱞᱮᱱᱟ ᱠᱚ ᱞᱚᱵᱚ ᱦᱟᱸᱥᱫᱟ, ᱩᱨᱢᱤᱞᱟ ᱢᱟᱨᱟᱱᱰᱤ, ᱠᱚᱨᱚᱱ ᱠᱩᱢᱟᱨ ᱦᱮᱢᱵᱨᱚᱢ ᱥᱟᱶᱛᱮ ᱟᱨᱦᱚᱸ ᱟᱹᱰᱤ ᱜᱟᱱ ᱥᱟᱱᱛᱟᱞᱤ ᱯᱷᱤᱞᱢ ᱡᱚᱜᱚᱛ ᱨᱮᱱ ᱦᱤᱨᱳ ᱦᱤᱨᱳᱭᱤᱱ ᱠᱚ᱾ ᱤᱧᱟᱹᱜ ᱯᱨᱟᱭ ᱛᱷᱟᱨᱰ ᱴᱟᱭᱤᱢ ᱤᱧ ᱦᱮᱡ ᱟᱠᱟᱱᱟ, ᱱᱚᱣᱟ ᱢᱮᱥᱟ ᱯᱮ ᱫᱷᱟᱣ ᱵᱟᱨᱤᱯᱟᱫᱟ BICF ᱤᱧ ᱦᱮᱡ ᱟᱠᱟᱱᱟ᱾ ᱟᱨ ᱞᱟᱥᱴ 2017 ᱨᱤᱧ ᱦᱮᱡ ᱞᱮᱱᱟ, 18, ᱵᱟᱝ, 18 ᱨᱤᱧ ᱦᱮᱡ ᱞᱮᱱᱟ, 19 ᱨᱮᱦᱚᱸ ᱦᱮᱡ ᱞᱤᱱᱟᱹᱧ, ᱵᱟᱴ ᱩᱱ ᱡᱚᱠᱷᱟ ᱞᱚᱠᱰᱟᱣᱩᱱ ᱦᱩᱭᱮᱱᱟ, ᱛᱟᱯᱚᱨᱮ ᱠᱷᱚᱱ ᱵᱚᱱᱫᱚ ᱛᱟᱦᱮᱸ ᱞᱮᱱᱟ᱾ ᱛᱟᱯᱚᱨᱮ ᱱᱤᱛᱚᱝ ᱟᱨ ᱫᱩᱥᱨᱟ ᱱᱟᱦᱟᱜ 2024 ᱨᱮ ᱱᱟᱦᱟᱜ ᱮᱦᱚᱵᱚᱜ ᱠᱟᱱᱟ᱾ ᱛᱚ ᱢᱟᱲᱟᱝ ᱡᱟᱦᱟᱸ ᱞᱮᱠᱟ ᱠᱨᱮᱡᱽ ᱛᱟᱦᱮᱸ ᱞᱮᱱᱟ, ᱱᱤᱛᱚᱝ ᱩᱱᱟᱹᱜ, ᱱᱤᱭᱟᱹ ᱥᱮᱨᱢᱟ ᱩᱱᱟᱹᱜ ᱦᱚᱲ ᱵᱟᱠᱚ ᱦᱮᱡ ᱟᱠᱟᱱᱟ, ᱵᱟᱴ ᱢᱤᱭᱩᱡᱤᱠ ᱵᱷᱤᱰᱤᱭᱳ ᱢᱟ ᱱᱤᱛᱚᱝ ᱢᱟ ᱵᱟᱭ ᱥᱚᱵᱢᱤᱴᱚᱜ ᱠᱟᱱᱟ᱾ ᱱᱤᱛᱚᱝ ᱢᱟ, ᱱᱤᱛᱚᱝ ᱱᱤᱭᱟᱹ ᱥᱮᱨᱢᱟ ᱵᱮᱝᱜᱚᱞ ᱠᱷᱚᱱ ᱢᱩᱵᱷᱤ ᱦᱮᱡ ᱟᱠᱟᱱᱟ, ᱢᱚᱫᱽᱫᱷᱚ ᱯᱨᱚᱫᱮᱥ ᱠᱷᱚᱱ, ᱥᱚᱨᱤ, ᱦᱤᱢᱟᱪᱚᱞ ᱯᱨᱚᱫᱮᱥ ᱠᱷᱚᱱ ᱢᱩᱵᱷᱤ ᱦᱮᱡ ᱟᱠᱟᱱᱟ᱾ ᱛᱚ ᱵᱟᱹᱭ ᱵᱟᱹᱭ ᱛᱮ ᱱᱮᱥ ᱚᱠᱟᱨᱮ ᱵᱟᱝ ᱚᱠᱟᱨᱮ ᱥᱟᱱᱛᱟᱲ ᱢᱩᱵᱷᱤ ᱥᱟᱶ ᱥᱟᱶᱛᱮ ᱵᱟᱦᱨᱮ ᱢᱩᱵᱷᱤ ᱦᱚᱸ ᱦᱤᱡᱩᱜ ᱠᱟᱱᱟ᱾ ᱛᱚ ᱡᱟᱦᱟᱸ ᱱᱚᱣᱟ ᱯᱷᱤᱞᱢ ᱯᱷᱮᱥᱴᱤᱵᱷᱟᱞ ᱨᱮᱭᱟᱜ ᱢᱳᱴᱤᱵᱷ ᱛᱟᱦᱮᱸ ᱞᱮᱱᱟ, ᱠᱤ ᱟᱵᱚᱣᱟᱜ ᱥᱟᱱᱛᱟᱲ ᱯᱷᱤᱞᱢ ᱠᱚᱦᱚᱸ ᱱᱚᱰᱮ ᱠᱚ ᱥᱟᱵᱢᱤᱴ ᱢᱟ ᱟᱨ ᱟᱠᱚ ᱥᱚᱱᱢᱟᱱ ᱠᱚ ᱧᱟᱢ ᱢᱟ, ᱚᱱᱟ ᱥᱟᱶᱛᱮ ᱟᱠᱚ ᱠᱚ ᱧᱮᱞ ᱢᱟ ᱠᱤ ᱡᱟᱦᱟᱸ ᱞᱮᱠᱟ ᱦᱤᱢᱟᱪᱚᱞ ᱯᱨᱚᱫᱮᱥ ᱠᱷᱚᱱ ᱢᱩᱵᱷᱤ ᱦᱮᱡ ᱟᱠᱟᱱᱟ, ᱚᱱᱟ ᱥᱟᱞᱟᱜ ᱟᱠᱚ ᱱᱤᱡᱮ ᱠᱚ ᱠᱚᱢᱯᱮᱭᱟᱨᱤᱡᱮᱱ ᱫᱟᱲᱮᱭᱟᱜᱼᱟ ᱠᱤ ᱟᱞᱮ ᱡᱟᱦᱟᱸ ᱢᱩᱵᱷᱤ ᱞᱮ ᱵᱮᱱᱟᱣᱮᱫᱼᱟ ᱟᱨ ᱵᱟᱦᱨᱮ ᱦᱚᱲ ᱠᱚ ᱵᱮᱱᱟᱣᱮᱫᱼᱟ, ᱚᱱᱟ ᱵᱷᱤᱛᱨᱤ ᱨᱮ ᱪᱮᱫ ᱚᱱᱛᱚᱨ ᱛᱟᱦᱮᱱ ᱠᱟᱱᱟ᱾ ᱚᱱᱟ ᱥᱟᱶᱛᱮ ᱟᱵᱚᱣᱟᱜ ᱡᱟᱦᱟᱸ ᱟᱨᱴ ᱮᱱᱰ ᱠᱟᱞᱪᱟᱨ ᱢᱮᱱᱟᱜᱼᱟ, ᱚᱱᱟ ᱠᱚᱦᱚᱸ ᱚᱱᱟ ᱛᱷᱨᱩ ᱛᱮ ᱟᱵᱚ ᱵᱟᱦᱨᱮ ᱦᱚᱲ ᱵᱚᱱ ᱩᱫᱩᱜ ᱫᱟᱲᱮᱭᱟᱠᱚᱣᱟ᱾ ᱛᱚ ᱤᱧ ᱟᱹᱰᱤ ᱵᱮᱥᱤᱧ ᱵᱩᱡᱷᱟᱹᱣᱮᱫᱼᱟ ᱟᱨ ᱚᱱᱟ ᱠᱷᱟᱹᱛᱤᱨ᱾ ᱛᱚ ᱢᱟᱲᱟᱝ ᱥᱮᱫᱟᱜ ᱡᱟᱦᱟᱸ ᱞᱮᱠᱟ ᱯᱷᱤᱞᱢ ᱢᱮᱠᱟᱨ ᱠᱚᱠᱚ ᱵᱮᱱᱟᱣ ᱟᱹᱜᱩ ᱟᱠᱟᱫ, ᱚᱱᱟ ᱠᱷᱚᱱ ᱱᱤᱭᱟᱹ ᱥᱟᱞ ᱟᱨ ᱯᱟᱹᱪᱷᱞᱟᱹ ᱥᱟᱞ ᱪᱮᱫ ᱞᱮᱠᱟ ᱛᱤᱱᱟᱹᱜ ᱤᱢᱯᱨᱩᱵᱷ ᱟᱠᱟᱱᱟ ᱩᱱᱠᱩᱣᱟᱜ ᱯᱷᱤᱞᱢ ᱢᱮᱠᱟᱨ ᱥᱮ? ᱱᱤᱦᱟᱹᱛᱤ ᱤᱢᱯᱨᱩᱵᱷᱚᱜ ᱠᱟᱱ ᱜᱮᱭᱟ᱾ ᱟᱨ ᱡᱚᱛᱚ ᱦᱚᱲ ᱵᱷᱤᱛᱤᱨ ᱨᱮᱢᱟ ᱡᱚᱛᱚ ᱦᱚᱲ ᱢᱟ ᱥᱤᱢᱤᱞᱟᱨᱤᱴᱤ ᱢᱟ ᱵᱟᱠᱚ ᱠᱚᱨᱟᱣ ᱫᱟᱲᱮᱭᱟᱜᱼᱟ᱾ ᱚᱠᱚᱭᱟᱜ ᱫᱚ ᱥᱴᱳᱨᱤ ᱵᱮᱥ ᱢᱮᱱᱟᱜᱼᱟ, ᱚᱠᱚᱭᱟᱜ ᱫᱚ ᱥᱤᱱᱮᱢᱟᱴᱳᱜᱨᱟᱯᱷᱤ ᱵᱮᱥ ᱢᱮᱱᱟᱜᱼᱟ, ᱚᱠᱚᱭ ᱦᱚᱸ ᱵᱟᱯᱮ ᱵᱟᱪᱷᱟᱣ ᱫᱟᱲᱮᱭᱟᱠᱚᱣᱟ ᱚᱱᱠᱟ ᱫᱚ, ᱚᱠᱚᱭᱟᱜ ᱫᱚ, ᱚᱠᱟ ᱨᱮᱫᱚ ᱮᱠᱴᱤᱝ ᱵᱮᱥ ᱢᱮᱱᱟᱜᱼᱟ᱾ ᱛᱚ ᱡᱚᱛᱚ ᱱᱟᱣᱟ ᱡᱟᱦᱟᱸ ᱯᱷᱤᱞᱢ ᱢᱮᱠᱟᱨ ᱢᱮᱱᱟᱜ ᱠᱚᱣᱟ, ᱱᱚᱣᱟ ᱫᱚ ᱢᱟᱱᱮ ᱟᱹᱰᱤᱜᱟᱱ ᱱᱟᱣᱟ ᱱᱟᱣᱟ ᱯᱷᱟᱥᱴ ᱯᱷᱟᱥᱴ ᱯᱷᱤᱞᱢ ᱠᱚ ᱵᱮᱱᱟᱣᱮᱫᱼᱟ᱾ ᱛᱚ ᱩᱱᱠᱩᱣᱟᱜ ᱦᱚᱸ ᱢᱩᱵᱷᱤ ᱵᱮᱥ ᱦᱤᱡᱩᱜ ᱠᱟᱱᱟ᱾ ᱛᱚ ᱴᱨᱟᱭᱮᱫᱼᱟ ᱠᱚ, ᱟᱨ ᱱᱚᱣᱟ ᱢᱤᱫᱴᱟᱝ ᱯᱞᱟᱴᱯᱷᱚᱨᱢ ᱠᱟᱱᱟ ᱡᱟᱦᱟᱸ ᱴᱷᱮᱱ ᱟᱠᱚ ᱩᱫᱩᱜ ᱫᱟᱲᱮᱭᱟᱜᱼᱟ ᱠᱚ, ᱟᱯᱨᱤᱥᱤᱭᱮᱥᱚᱱ ᱠᱚ ᱧᱟᱢ ᱫᱟᱲᱮᱭᱟᱜᱼᱟ, ᱟᱨ ᱢᱟᱲᱟᱝ ᱥᱮᱫ ᱟᱠᱚ ᱚᱱᱟ ᱡᱟᱦᱟᱸ ᱛᱟᱠᱚ, ᱫᱷᱚᱨᱚ ᱡᱟᱦᱟᱱᱟᱜ ᱩᱭᱤᱠ ᱯᱚᱭᱮᱱᱴ ᱦᱚᱸ ᱛᱟᱦᱮᱱ ᱠᱟᱱᱟ, ᱚᱱᱟ ᱦᱚᱸᱠᱚ ᱯᱟᱱᱛᱮ ᱧᱟᱢ ᱫᱟᱲᱮᱭᱟᱜᱼᱟ ᱟᱨ ᱢᱟᱲᱟᱝ ᱥᱮᱫ ᱵᱮᱥ ᱠᱚ ᱠᱟᱹᱢᱤᱭᱟ, I hope. ᱟᱨ ᱡᱚᱛᱚ ᱡᱟᱦᱟᱸ ᱛᱤᱱᱟᱹᱜ ᱢᱩᱵᱷᱤ ᱥᱟᱵᱢᱤᱥᱚᱱ ᱟᱠᱟᱱᱟ ᱟᱨ BISAP, ᱡᱚᱛᱚ ᱦᱚᱲ ᱤᱧ ᱚᱞ ᱫᱤ ᱵᱮᱥᱴ ᱤᱧ ᱢᱮᱛᱟ ᱠᱚᱣᱟ ᱤᱱ ᱯᱷᱤᱭᱩᱪᱟᱨ ᱵᱟᱠᱷᱨᱟ᱾ ᱟᱨ ᱟᱹᱰᱤ ᱵᱷᱟᱹᱜᱤ ᱜᱮ ᱵᱩᱡᱷᱟᱹᱜ ᱠᱟᱱᱟ, ᱢᱟᱱᱮ ᱦᱚᱲ ᱠᱚ ᱧᱮᱞᱛᱮ ᱟᱹᱰᱤ ᱨᱟᱹᱥᱠᱟᱹ ᱜᱮ, ᱟᱵᱚᱨᱮᱱ ᱥᱟᱱᱛᱟᱲ ᱠᱚ, ᱰᱟᱭᱨᱮᱠᱴᱚᱨ ᱠᱚ ᱟᱨ ᱥᱤᱱᱮᱢᱟᱴᱳᱜᱨᱟᱯᱷᱤᱠᱟᱨ ᱟᱹᱰᱤ ᱱᱟᱯᱟᱭ ᱜᱮ ᱠᱚ ᱠᱟᱹᱢᱤ ᱟᱠᱟᱫᱼᱟ᱾ ᱟᱹᱰᱤ ᱱᱟᱯᱟᱭ ᱱᱟᱯᱟᱭ ᱢᱩᱵᱷᱤ ᱠᱚ ᱦᱮᱡ ᱟᱠᱟᱱᱟ ᱱᱤᱭᱟᱹ ᱫᱷᱟᱣ᱾ ᱟᱨ ᱤᱧ ᱱᱤᱭᱟᱹᱜᱤᱧ ᱤᱪᱪᱷᱟ, ᱢᱟᱱᱮ ᱤᱧ ᱱᱤᱭᱟᱹᱜᱤᱧ ᱢᱮᱱᱟ ᱡᱮ ᱟᱵᱚ ᱥᱟᱱᱛᱟᱲ ᱦᱚᱲ ᱠᱚ ᱱᱚᱰᱮ ᱠᱚ ᱦᱤᱡᱩᱜ ᱢᱟᱠᱚ, ᱡᱟᱣᱨᱟᱜ ᱢᱟᱠᱚ ᱟᱨ ᱠᱚ ᱧᱮᱞ ᱢᱟᱠᱚ ᱡᱮ ᱟᱵᱚᱨᱮᱱ ᱥᱟᱱᱛᱟᱲ ᱯᱷᱤᱞᱢ ᱯᱷᱮᱥᱴᱤᱵᱷᱮᱞ ᱨᱮ ᱛᱤᱱᱟᱹᱜ ᱱᱟᱯᱟᱭ ᱠᱚ ᱪᱮᱠᱟ ᱫᱟᱲᱮᱭᱟᱜ ᱠᱟᱱᱟ᱾ ᱢᱟᱱᱮ ᱟᱵᱚ ᱵᱳᱢᱵᱟᱭ ᱵᱟᱡᱟᱨ ᱠᱷᱚᱱᱤᱧ ᱦᱮᱡ ᱠᱟᱱᱟ, ᱤᱧ ᱢᱮᱱᱟᱹᱧ ᱡᱮ ᱤᱱᱟᱹ ᱟᱵᱚ ᱢᱮᱱᱟᱜᱼᱟ, ᱟᱵᱚᱣᱟᱜ ᱤᱱᱟᱹ ᱫᱟᱲᱮ ᱢᱮᱱᱟᱜᱼᱟ ᱡᱮ ᱟᱵᱚ ᱤᱱᱟᱹ ᱞᱮᱵᱮᱞ ᱛᱮᱵᱚ ᱥᱮᱴᱮᱨ ᱫᱟᱲᱮᱭᱟᱜᱼᱟ᱾ ᱱᱤᱭᱟᱹ ᱜᱮ ᱤᱧᱟᱹᱜ ᱩᱭᱦᱟᱹᱨ᱾ ᱢᱟ ᱛᱚᱵᱮ ᱡᱚᱦᱟᱨ᱾ ᱟᱨ ᱱᱚᱰᱮ ᱯᱷᱮᱥᱴᱤᱵᱷᱮᱞ ᱨᱮ ᱦᱮᱡ ᱠᱟᱛᱮᱫ ᱟᱹᱰᱤ ᱨᱟᱹᱥᱠᱟᱹ ᱞᱤᱧ ᱟᱹᱭᱠᱟᱹᱣᱮᱫᱼᱟ ᱡᱮ ᱱᱚᱰᱮ ᱦᱮᱡ ᱠᱟᱛᱮᱫ ᱵᱚᱱ ᱧᱮᱞ ᱧᱟᱢᱮᱫᱼᱟ ᱡᱮ ᱵᱟᱝᱟ ᱟᱵᱚ ᱪᱮᱫ ᱞᱮᱠᱟ ᱵᱚᱱ ᱯᱨᱳᱜᱨᱮᱥ ᱟᱠᱟᱫᱼᱟ ᱥᱤᱱᱮᱢᱟᱴᱤᱠᱞᱤ, ᱥᱤᱱᱮᱢᱟ ᱨᱮ ᱪᱮᱫ ᱞᱮᱠᱟ ᱵᱚᱱ ᱠᱟᱹᱢᱤ ᱦᱚᱨᱟ ᱟᱵᱚᱣᱟᱜ ᱪᱮᱫ ᱞᱮᱠᱟ ᱪᱟᱞᱟᱜ ᱠᱟᱱᱟ᱾ ᱟᱨ ᱥᱟᱶᱛᱮ ᱡᱩᱨᱤ ᱢᱮᱢᱵᱟᱨ ᱞᱮᱠᱟᱛᱮ ᱦᱚᱸ ᱱᱚᱰᱮ ᱢᱮᱱᱟᱜ ᱞᱤᱧᱟ᱾ ᱠᱷᱟᱱ ᱟᱹᱞᱤᱧ ᱡᱟᱵᱚᱛ ᱯᱷᱤᱞᱢ ᱡᱟᱦᱟᱸ ᱛᱤᱱᱟᱹᱜ ᱠᱚ ᱥᱟᱵᱢᱤᱥᱚᱱ ᱞᱮᱱᱟ ᱡᱚᱛᱚ ᱞᱤᱧ ᱧᱮᱞ ᱠᱮᱜᱼᱟ᱾ ᱟᱨ ᱧᱮᱞ ᱠᱟᱛᱮᱫ ᱱᱚᱣᱟ ᱨᱟᱹᱥᱠᱟᱹ ᱵᱩᱡᱷᱟᱹᱣ ᱮᱱᱟ ᱡᱮ ᱵᱟᱝᱟ ᱥᱟᱹᱨᱤᱜᱮ ᱟᱹᱰᱤ ᱵᱚᱱ ᱰᱮᱵᱷᱞᱚᱯ ᱟᱠᱟᱫᱼᱟ᱾ ᱢᱟᱲᱟᱝ ᱠᱷᱚᱱ ᱱᱤᱛᱚᱜ ᱡᱟᱦᱟᱸ ᱥᱤᱱᱮᱢᱟ ᱵᱚᱱ ᱡᱚᱢᱟᱭᱮᱫᱼᱟ ᱥᱟᱵᱢᱤᱥᱚᱱ ᱠᱚᱨᱮ, ᱟᱨ ᱢᱤᱫᱴᱮᱡ ᱢᱟ ᱱᱚᱣᱟ ᱦᱩᱭᱩᱜ ᱠᱟᱱᱟ ᱡᱮ ᱵᱟᱝᱟ ᱥᱤᱱᱮᱢᱟ ᱥᱟᱵᱢᱤᱥᱚᱱ ᱨᱮᱭᱟᱜ ᱱᱟᱢᱵᱟᱨ ᱦᱚᱸ ᱢᱟᱱᱮ ᱵᱟᱲᱦᱟᱣ ᱟᱠᱟᱱᱟ ᱡᱟᱹᱥᱛᱤ ᱜᱮᱭᱟ, ᱟᱨ ᱥᱟᱶᱛᱮ ᱚᱱᱟ ᱨᱮ ᱠᱳᱣᱟᱞᱤᱴᱤ ᱞᱮᱠᱟ ᱛᱮᱦᱚᱸ ᱟᱹᱰᱤ ᱵᱮᱥ ᱱᱚᱰᱮ ᱵᱚᱱ ᱧᱟᱢᱮᱫᱼᱟ ᱱᱟᱦᱟᱜ ᱯᱷᱤᱞᱢ ᱠᱚ᱾ ᱟᱨ ᱱᱚᱰᱮ ᱡᱚᱛᱚ ᱠᱷᱚᱱ ᱵᱮᱥ ᱠᱟᱛᱷᱟ ᱠᱟᱱᱟ ᱡᱮ ᱦᱚᱲ ᱠᱚ ᱥᱮᱴᱮᱨᱚᱜ ᱠᱟᱱᱟ, ᱟᱵᱚ ᱞᱳᱠᱟᱞ ᱦᱚᱲ ᱱᱚᱰᱮ ᱥᱟᱯᱳᱨᱴ ᱞᱮᱠᱟ ᱠᱚ ᱥᱮᱴᱮᱨᱚᱜ ᱠᱟᱱᱟ ᱟᱵᱚ ᱦᱚᱲ ᱠᱚ, ᱚᱱᱟ ᱟᱹᱰᱤ ᱢᱟᱨᱟᱝ ᱟᱹᱰᱤ ᱨᱟᱹᱥᱠᱟᱹ ᱡᱤᱱᱤᱥ ᱠᱟᱱᱟ ᱚᱱᱟ᱾ ᱟᱨ ᱚᱱᱟᱜᱮ ᱱᱚᱝᱠᱟ ᱜᱮᱵᱚᱱ ᱯᱨᱳᱜᱨᱟᱢ ᱵᱚᱱ ᱫᱚᱦᱚᱭ ᱢᱟ, ᱯᱷᱮᱥᱴᱤᱵᱷᱮᱞ ᱵᱚᱱ ᱫᱚᱦᱚᱭ ᱢᱟ ᱱᱚᱝᱠᱟ ᱜᱮ᱾ ᱟᱹᱞᱤᱧᱟᱜ ᱟᱯᱮ ᱠᱚ ᱴᱷᱮᱱ ᱟᱹᱰᱤ ᱟᱹᱰᱤ ᱥᱟᱨᱦᱟᱣ᱾ ᱟᱫᱚ ᱡᱟᱦᱟᱸᱭ ᱜᱮ ᱱᱩᱠᱩ ᱯᱷᱟᱣᱩᱱᱰᱮᱥᱚᱱ ᱡᱟᱦᱟᱸ ᱢᱮᱱᱟᱜᱼᱟ ᱥᱟᱱᱛᱷᱟᱞᱤ, ᱡᱟᱦᱟᱸ ᱱᱚᱣᱟ ᱵᱟᱨᱤᱯᱟᱫᱟ ᱤᱱᱰᱤᱡᱤᱱᱟᱥ ᱥᱚᱨᱴ ᱯᱷᱤᱞᱢ ᱯᱷᱮᱥᱴᱤᱵᱷᱮᱞ, ᱱᱩᱠᱩ ᱥᱟᱞᱟᱜ ᱞᱟᱥᱴ 4-5 ᱤᱭᱟᱨᱥ ᱠᱷᱚᱱ ᱟᱹᱞᱤᱧ ᱫᱚ ᱡᱩᱲᱟᱹᱣ ᱨᱮ ᱢᱮᱱᱟᱜ ᱞᱤᱧᱟᱹ᱾ ᱡᱟᱦᱟᱸ ᱜᱮ ᱜᱚᱲᱚ ᱥᱚᱯᱚᱦᱚᱫ ᱠᱚ ᱥᱟᱨᱟ ᱜᱷᱟᱹᱲᱤᱡ ᱥᱟᱯᱳᱨᱴ ᱞᱤᱧ ᱮᱢ ᱟᱠᱟᱫ ᱠᱚᱣᱟ᱾ ᱟᱫᱚ ᱞᱟᱥᱴ ᱤᱭᱟᱨ ᱠᱤᱪᱷᱤ ᱮᱴᱠᱮᱴᱚᱬᱮ ᱤᱫᱤ ᱠᱟᱛᱮ ᱱᱚᱣᱟ ᱵᱟᱝ ᱦᱩᱭ ᱫᱟᱲᱮᱭᱟᱫᱟ᱾ ᱮᱱᱠᱷᱟᱱ ᱱᱤᱭᱟᱹ ᱥᱮᱨᱢᱟ ᱫᱚ ᱡᱟᱦᱳ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱟᱹᱰᱤ ᱵᱮᱥ ᱵᱮᱥ ᱯᱷᱤᱞᱢ ᱦᱮᱡ ᱟᱠᱟᱱᱟ, ᱢᱟᱱᱮ ᱳᱰᱤᱥᱟ ᱵᱟᱦᱨᱮ ᱠᱷᱚᱱ ᱡᱷᱟᱲᱠᱷᱚᱸᱰ, ᱟᱥᱟᱢ, ᱱᱮᱯᱟᱞ, ᱟᱹᱵᱤᱱᱟᱜ ᱪᱷᱚᱛᱛᱤᱥᱜᱚᱲ ᱦᱩᱭᱮᱱᱟ, ᱩᱛᱛᱚᱨᱟᱧᱪᱚᱞ, ᱚᱨᱩᱱᱟᱪᱚᱞ ᱯᱨᱚᱫᱮᱥ, ᱚᱱᱟ ᱮᱨᱤᱭᱟ ᱠᱚᱨᱮ ᱠᱷᱚᱱ ᱦᱚᱸ ᱟᱹᱰᱤᱜᱟᱱ ᱯᱷᱤᱞᱢ ᱦᱮᱡ ᱟᱠᱟᱱᱟ᱾ ᱟᱫᱚ ᱟᱥᱚᱜ ᱟᱹᱞᱤᱧ ᱡᱟᱣᱜᱮ ᱱᱚᱝᱠᱟ ᱚᱞ ᱳᱵᱷᱟᱨ ᱤᱱᱰᱤᱭᱟ ᱠᱷᱚᱱ ᱡᱟᱦᱟᱸ ᱜᱮ ᱴᱨᱟᱭᱵᱟᱞ ᱪᱮ ᱤᱱᱰᱤᱡᱤᱱᱟᱥ ᱯᱷᱤᱞᱢ ᱢᱮᱱᱟᱜ ᱠᱚᱣᱟ, ᱩᱱᱠᱩ ᱠᱚ ᱦᱤᱡᱩᱜ ᱢᱟ ᱟᱨ ᱱᱚᱰᱮ ᱠᱚ ᱯᱟᱨᱴᱤᱥᱤᱯᱮᱥᱚᱱ ᱢᱟ᱾ ᱟᱨ ᱚᱱᱟ ᱪᱮᱥᱴᱟ ᱨᱮᱜᱮ ᱟᱞᱮ ᱢᱮᱱᱟᱜ ᱞᱮᱭᱟ, ᱡᱮᱢᱛᱤ ᱢᱤᱫᱴᱟᱝ ᱵᱷᱟᱹᱜᱤ ᱱᱮᱥᱱᱟᱞ ᱯᱞᱟᱴᱯᱷᱚᱨᱢ ᱱᱚᱣᱟ ᱵᱮᱱᱟᱜ ᱢᱟ ᱟᱨ ᱡᱟᱦᱟᱸᱭ ᱜᱮ ᱟᱵᱚᱨᱮᱱ ᱤᱱᱰᱤᱡᱤᱱᱟᱥ ᱢᱮᱱᱟᱜ ᱠᱚᱣᱟ, ᱩᱱᱠᱩ ᱱᱚᱰᱮ ᱯᱟᱨᱴᱤᱥᱤᱯᱮᱥᱚᱱ ᱢᱟᱱᱮ ᱟᱠᱚ ᱞᱟᱹᱜᱤᱫ ᱢᱤᱫᱴᱟᱝ ᱯᱨᱮᱥᱴᱤᱡᱤᱭᱟᱥ ᱤᱥᱩ ᱛᱟᱦᱮᱱ ᱢᱟ ᱡᱮ ᱵᱟᱝᱟ ᱱᱚᱰᱮ ᱞᱮ ᱯᱟᱨᱴᱤᱥᱤᱯᱮᱥᱚᱱᱟ᱾ ᱟᱨ ᱚᱱᱟᱜᱮ ᱦᱩᱭᱩᱜ ᱠᱟᱱᱟ ᱱᱚᱣᱟ ᱡᱟᱦᱟᱸ BISFF ᱨᱮᱭᱟᱜ ᱢᱳᱴᱤᱵᱷ ᱫᱚ ᱚᱱᱮ ᱚᱱᱟᱜᱮ᱾ ᱱᱤᱭᱟᱹ ᱫᱚ ᱤᱧᱟᱹᱜ ᱯᱩᱭᱞᱩ ᱫᱷᱟᱣ ᱠᱟᱱᱟ ᱱᱟᱦᱟᱜ ᱱᱚᱰᱮ ᱵᱟᱨᱤᱯᱟᱫᱟ ᱤᱱᱴᱟᱨᱱᱮᱥᱱᱟᱞ ᱥᱚᱨᱴ ᱯᱷᱤᱞᱢ ᱯᱷᱮᱥᱴᱤᱵᱷᱮᱞ ᱨᱮ᱾ ᱟᱨ ᱤᱧᱟᱹᱜ ᱯᱷᱤᱞᱢ ᱛᱮᱦᱮᱧ ᱜᱮ ᱥᱠᱨᱤᱱᱤᱝ ᱦᱩᱭ ᱟᱠᱟᱱᱟ ᱱᱟᱦᱟᱜ, ᱥᱤᱞᱮᱠᱴ ᱦᱩᱭ ᱞᱮᱱᱟ ᱚᱯᱷᱤᱥᱤᱭᱟᱞᱤ᱾ ᱱᱚᱣᱟ ᱠᱟᱹᱴᱤᱡ ᱱᱟᱦᱟᱜ ᱥᱟᱱᱛᱟᱲ ᱜᱟᱲᱢᱟᱛ ᱜᱮᱭᱟ, ᱴᱷᱤᱠ ᱜᱮᱭᱟ᱾ हाँ, तो ये बहुत अच्छा प्लेटफॉर्म ᱠᱚ ᱮᱢᱮᱜᱼᱟ, ᱦᱮᱸ ᱪᱮ, ट्राइबल जो भी लोग हैं, नेशनल ᱦᱳ ᱵᱟᱝᱠᱷᱟᱱ इंटरनेशनल लेवल ᱨᱮ, क्योंकि हम लोग को ᱢᱤᱫᱴᱟᱝ प्लेटफॉर्म ᱧᱟᱢᱚᱜ ᱠᱟᱱᱟ, अपना जो भी हम लोग मेहनत कर रहे हैं, ᱚᱠᱚᱭ इंडिविजुअल बेसिस ᱨᱮ ᱚᱠᱚᱭ ᱦᱚᱸᱠᱚ ᱯᱷᱤᱞᱢ ᱠᱚ ᱵᱮᱱᱟᱣᱮᱜᱼᱟ ᱱᱟᱦᱟᱜ, ᱦᱮᱸ ᱪᱮ, ᱩᱱᱠᱩ कॉन्टैक्ट ᱠᱚ ᱵᱮᱱᱟᱣ ᱫᱟᱲᱮᱭᱟᱜᱼᱟ ᱱᱚᱰᱮ ᱦᱮᱡ ᱠᱟᱛᱮ, अपना जो भी है, मतलब अपना काम को भी आप दिखा सकते हो, साथ ही किस तरीके से उसको आगे बढ़ाना है, ᱱᱚᱣᱟ ᱨᱮᱦᱚᱸ ᱟᱢ ᱠᱟᱛᱷᱟ ᱫᱟᱲᱮᱭᱟᱜ ᱟᱢ और काम कर सकते हो। और साथ ही ये तो क्योंकि मेरा पहली बार है, तो पिछले बार का ᱪᱮᱫ ᱞᱮᱠᱟ ᱛᱟᱦᱮᱸ ᱞᱮᱱᱟ ᱚᱱᱟ ᱵᱟᱹᱧ ᱢᱮᱱ ᱫᱟᱲᱮᱭᱟᱜᱼᱟ ᱱᱟᱦᱟᱜ, पर हाँ, मेरा फिल्म का नाम है इपिल तारास और आप पोस्टर भी देख सकते हैं, पीछे लगा हुआ है। और यहाँ पे आके बहुत अच्छा लग रहा है, बहुत सारे लोगों से मैं मिल रही हूँ, अलग अलग जगह के लोग हैं, अलग अलग तरीके के फिल्म्स आ रहे हैं यहाँ पे, तो तो बहुत कुछ सीखने को मिल रहा है। ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱷᱟᱞᱤ ᱤᱭᱩᱴᱤᱭᱩᱵ ᱪᱮᱱᱮᱞ᱾ ᱡᱚᱦᱟᱨ᱾